ᱮ ᱯᱟᱹᱨᱥᱤ, ᱟᱢ ᱫᱚ ᱢᱤᱫ ᱫᱷᱟᱣ ᱤᱧ ᱴᱷᱮᱱ ᱡᱟᱶᱟᱭ ᱛᱮ ᱡᱟᱶᱟᱭᱚᱜ ᱢᱮ ᱯᱟᱹᱨᱥᱤ᱾ ᱟᱞᱟᱝ ᱫᱚ ᱟᱹᱨᱥᱤ ᱟᱹᱠᱷᱨᱤᱧ ᱠᱟᱛᱮ ᱞᱟᱝ ᱟᱹᱥᱩᱞᱚᱜᱼᱟ ᱯᱟᱹᱨᱥᱤ, ᱟᱞᱟᱝ ᱫᱚ ᱟᱹᱨᱥᱤ ᱟᱹᱠᱷᱨᱤᱧ ᱠᱟᱛᱮ ᱞᱟᱝ ᱟᱹᱥᱩᱞᱚᱜᱼᱟ᱾ ᱮ ᱯᱟᱹᱨᱥᱤ, ᱮ ᱯᱟᱹᱨᱥᱤ ᱨᱮ᱾ ᱫᱮᱞᱟ ᱥᱮ ᱧᱟᱯᱟᱢ ᱟᱞᱟᱝ᱾ ᱠᱷᱤᱡᱩᱨ ᱵᱩᱴᱟᱹ ᱨᱮ, ᱯᱟᱹᱨᱥᱤ᱾ ᱥᱚᱲᱟ, ᱟᱢ ᱫᱚ ᱱᱚᱰᱮ ᱜᱩᱲᱫᱟᱹᱣ ᱠᱟᱛᱮᱢ ᱯᱟᱹᱨᱥᱤ ᱯᱟᱹᱨᱥᱤ ᱠᱟᱱᱟ᱾ ᱵᱮᱨᱮᱫ ᱢᱮ, ᱫᱩᱲᱩᱵ ᱢᱮ᱾ ᱚᱨᱤᱧ ᱢᱮ, ᱚᱨᱤᱧ ᱢᱮ᱾ ᱫᱩᱲᱩᱵ ᱢᱮ᱾ ᱭᱟ, ᱫᱩᱲᱩᱵ ᱢᱮ, ᱵᱮᱥ ᱴᱷᱤᱠ ᱥᱮᱴᱤᱝ ᱫᱩᱲᱩᱵ ᱢᱮ᱾ ᱥᱮᱴᱤᱝ ᱢᱮ᱾ ᱫᱩᱲᱩᱵ᱾ ᱦᱮᱸ, ᱦᱮᱸ᱾ ᱚᱠᱟ ᱥᱮᱱ ᱛᱮ ᱱᱚᱝᱠᱟ ᱛᱮ ᱫᱩᱲᱩᱵ ᱢᱮ ᱥᱮᱭᱟ᱾ ᱯᱩᱨᱟᱹ᱾ ᱫᱩᱲᱩᱵ ᱢᱮ᱾ ᱫᱩᱲᱩᱵ ᱮᱱᱟᱹᱧ᱾ ᱫᱩᱲᱩᱵ ᱟᱠᱟᱱᱟᱢ ᱛᱚ? ᱦᱮᱸ᱾ ᱥᱚᱲᱟ ᱪᱚᱭᱛᱟ, ᱟᱢ ᱫᱚᱢ ᱯᱟᱜᱽᱞᱟ ᱪᱟᱵᱟᱭᱮᱱᱟ ᱥᱮᱭᱟ? ᱦᱮᱸ? ᱤᱧ ᱫᱚ ᱯᱟᱜᱽᱞᱟ, ᱪᱤᱠᱟᱹᱛᱤᱧ ᱯᱟᱜᱽᱞᱟᱭᱮᱱᱟ? ᱯᱟᱜᱽᱞᱟ, ᱪᱮᱫ ᱞᱮᱠᱟᱨᱤᱧ ᱯᱟᱜᱽᱞᱟᱭᱮᱱᱟ? ᱯᱟᱜᱽᱞᱟ? ᱪᱮᱫ ᱞᱮᱠᱟ? ᱚᱱᱮ ᱡᱮ ᱯᱟᱹᱨᱥᱤ ᱯᱟᱹᱨᱥᱤᱢ ᱞᱟᱹᱭᱮᱫ ᱫᱚ, ᱯᱟᱹᱨᱥᱤ ᱚᱠᱚᱭ ᱠᱟᱱᱟᱭ ᱢᱟᱥᱮ ᱞᱟᱹᱭ ᱢᱮ? ᱯᱟᱹᱨᱥᱤ ᱫᱚ ᱤᱧᱤᱡ ᱡᱤᱣᱤ ᱨᱤᱱᱤᱡ, ᱚᱱᱛᱚᱨ ᱨᱤᱱᱤᱡ ᱫᱩᱞᱟᱹᱲ ᱜᱟᱛᱮ᱾ ᱧᱮᱞᱟᱢ, ᱛᱷᱟᱯᱟ ᱜᱩᱲᱫᱟᱹᱣ ᱜᱚᱫ ᱠᱟᱹᱢᱟᱹᱧ ᱦᱟᱸᱜ᱾ ᱚᱱᱛᱚᱨ ᱨᱤᱱᱤᱡ ᱛᱤᱧᱟᱭ᱾ ᱭᱟ, ᱩᱱᱤ ᱫᱚ ᱢᱤᱫᱴᱟᱝ ᱟᱞᱵᱚᱢ ᱦᱤᱨᱳᱭᱤᱱ᱾ ᱦᱮᱸ᱾ ᱦᱮᱸ? ᱟᱞᱮ ᱦᱤᱨᱳᱭᱤᱱ ᱠᱟᱱᱟᱭ᱾ ᱩᱱᱤ ᱫᱚ ᱚᱠᱟ ᱨᱮᱛᱟᱭ ᱚᱲᱟᱜ ᱢᱟᱥᱮ ᱞᱟᱹᱭ ᱢᱮ? ᱢᱟᱥᱮ ᱞᱟᱹᱭᱟᱹᱧ ᱢᱮ, ᱚᱠᱟ ᱨᱮᱛᱟᱭ ᱚᱲᱟᱜ? ᱵᱟᱢ ᱵᱟᱲᱟᱭᱟ? ᱤᱧ ᱵᱟᱹᱧ ᱵᱟᱲᱟᱭᱟ᱾ ᱵᱟᱢ ᱵᱟᱲᱟᱭᱟ, ᱟᱨ ᱚᱸᱰᱮ ᱯᱟᱹᱨᱥᱤ ᱫᱚ ᱡᱤᱣᱤ ᱡᱩᱨᱤ ᱜᱟᱛᱮᱢ ᱞᱟᱹᱭᱟ᱾ ᱩᱱᱤ ᱫᱚ ᱤᱧ ᱠᱩᱥᱤ ᱠᱟᱣᱫᱮᱭᱟ᱾ ᱟᱹᱰᱤ ᱡᱳᱨᱤᱧ ᱠᱩᱥᱤ ᱠᱟᱣᱫᱮᱭᱟ᱾ ᱱᱚᱣᱟ ᱢᱚᱱᱮ ᱨᱮ, ᱱᱚᱣᱟ ᱦᱨᱤᱫᱚᱭ ᱨᱮ᱾ ᱟᱸᱡᱚᱢ ᱢᱮ, ᱟᱢ ᱞᱮᱠᱟ ᱦᱤᱨᱳᱭᱤᱱ ᱠᱚᱫᱚ ᱵᱩᱡᱷᱟᱹᱣ, ᱱᱩᱠᱩ ᱫᱚ ᱟᱞᱵᱚᱢ ᱦᱤᱨᱳᱭᱤᱱ ᱦᱩᱭᱮᱱ, ᱯᱷᱤᱞᱢ ᱦᱤᱨᱳᱭᱤᱱ ᱦᱩᱭᱮᱱ, ᱡᱟᱦᱟᱸᱭ ᱦᱤᱨᱳᱭᱤᱱ᱾ ᱡᱟᱦᱟᱸᱭ ᱦᱤᱨᱳᱭᱤᱱ ᱜᱮ᱾ ᱦᱤᱨᱳᱭᱤᱱ ᱠᱚᱫᱚ ᱫᱩᱱᱤᱭᱟᱹ ᱨᱮᱱ ᱦᱚᱲ ᱡᱷᱚᱛᱚ ᱜᱮᱠᱚ ᱠᱩᱥᱤᱭᱟᱠᱚᱣᱟ᱾ ᱦᱮᱸ? ᱭᱟ, ᱯᱟᱹᱨᱥᱤ ᱡᱩᱫᱤ ᱤᱧᱤᱧ ᱫᱩᱞᱟᱹᱲᱟᱭ ᱠᱟᱱᱟ, ᱦᱮᱸ᱾ ᱯᱟᱹᱨᱥᱤ ᱡᱩᱫᱤ ᱤᱧᱤᱧ ᱥᱤᱵᱤᱞᱟᱭ ᱠᱟᱱᱟ, ᱦᱮᱸ᱾ ᱯᱟᱹᱨᱥᱤ ᱡᱩᱫᱤ ᱤᱧᱤᱧ ᱠᱩᱥᱤᱭᱟᱭ ᱠᱟᱱᱟ, ᱦᱮᱸ᱾ ᱛᱚᱵᱮ ᱤᱧ ᱪᱮᱫ ᱤᱧ ᱪᱤᱠᱟ ᱞᱮᱠᱷᱟᱱ ᱩᱱᱤ ᱤᱧᱮ ᱵᱮᱥᱮ ᱧᱟᱢᱤᱧᱟ ᱟᱨ ᱤᱧ ᱥᱟᱞᱟᱜ ᱮ ᱵᱟᱯᱞᱟ ᱩᱛᱟᱹᱨᱚᱜᱼᱟ? ᱟᱢ ᱞᱮᱠᱟᱱ ᱯᱟᱜᱽᱞᱟ ᱫᱚ ᱫᱩᱱᱤᱭᱟᱹ ᱨᱮ ᱟᱹᱰᱤ ᱜᱟᱱ ᱦᱮᱱᱟᱜ ᱠᱚᱣᱟ᱾ ᱢᱤᱫᱴᱟᱝ ᱦᱩᱭᱩᱜ ᱠᱟᱱᱟ ᱵᱷᱤᱢᱚ ᱯᱟᱜᱽᱞᱟ, ᱩᱱᱤ ᱦᱚᱸ ᱫᱩᱞᱟᱹᱲ ᱜᱚᱫᱮ ᱠᱟᱱᱟ᱾ ᱭᱟ, ᱟᱢ ᱚᱠᱟ ᱞᱮᱠᱟᱢ ᱧᱮᱞᱚᱜ ᱠᱟᱱᱟ, ᱯᱟᱹᱨᱥᱤ ᱚᱠᱟ ᱞᱮᱠᱟ? ᱟᱨ ᱵᱷᱤᱢᱚ ᱫᱚᱭ ᱦᱚᱯᱚᱱ ᱜᱮᱫᱚ, ᱤᱧ ᱫᱚᱧ ᱢᱟᱨᱟᱝ ᱮᱱ ᱫᱚ᱾ ᱟᱢ ᱦᱚᱸ ᱢᱤᱫᱴᱟᱝ ᱪᱚᱭᱛᱟ ᱯᱟᱜᱽᱞᱟ, ᱩᱱᱤ ᱵᱷᱤᱢᱚ ᱯᱟᱜᱽᱞᱟ, ᱟᱢ ᱪᱚᱭᱛᱟ ᱯᱟᱜᱽᱞᱟ᱾ ᱟᱢ ᱫᱚ ᱵᱚᱦᱚᱜ ᱠᱷᱟᱨᱟᱯ ᱜᱮᱛᱟᱢᱟ᱾ ᱟᱨ ᱟᱡᱟᱜ ᱫᱚ? ᱟᱡᱟᱜ ᱫᱚ ᱩᱱᱤ ᱜᱤᱫᱽᱨᱟᱹ ᱜᱮᱭᱟᱭ ᱠᱷᱟᱨᱟᱯ ᱜᱮᱛᱟᱭ, ᱟᱢᱮᱢ ᱢᱟᱨᱟᱝ ᱜᱮᱭᱟ, ᱟᱢ ᱦᱚᱸ ᱠᱷᱟᱨᱟᱯ ᱜᱮᱛᱟᱢᱟ᱾ ᱟᱸᱡᱚᱢ ᱢᱮ, ᱯᱟᱹᱨᱥᱤ ᱡᱟᱦᱟᱸᱭ ᱴᱷᱮᱱᱮ ᱡᱟᱶᱟᱭᱚᱜᱼᱟᱭ, ᱩᱱᱤ ᱦᱚᱲᱴᱟ ᱢᱟᱱᱮ ᱩᱱᱤ ᱫᱚ ᱢᱤᱫᱴᱟᱝ ᱦᱮᱱᱰᱥᱚᱢ ᱦᱚᱲᱮ ᱦᱩᱭ ᱠᱚᱜᱼᱟ, ᱦᱮᱱᱰᱥᱚᱢ ᱠᱚᱲᱟ, ᱦᱮᱸ, ᱢᱟᱱᱮ ᱦᱤᱨᱳ ᱞᱮᱠᱟᱭ ᱧᱮᱞᱚᱜᱼᱟᱭ, ᱥᱩᱴ ᱵᱩᱴ ᱪᱚᱥᱢᱟ ᱠᱚ ᱦᱚᱨᱚᱜ ᱠᱟᱛᱮ ᱟᱨ ᱵᱟᱝ ᱵᱮᱥ ᱧᱚᱜ ᱰᱨᱮᱥ ᱠᱚ ᱦᱚᱨᱚᱜ ᱠᱟᱛᱮ ᱠᱟᱹᱴᱤᱡ ᱡᱮᱢᱚᱱᱮ ᱡᱷᱟᱞᱠᱟᱜᱼᱟᱭ᱾ ᱡᱩᱫᱤ ᱯᱟᱹᱨᱥᱤ ᱢᱟᱲᱟᱝ ᱨᱮ ᱡᱷᱟᱞᱠᱟᱜᱼᱟᱭ, ᱯᱟᱹᱨᱥᱤ ᱯᱟᱞᱮ ᱚᱱᱛᱮ ᱠᱚᱭᱚᱜ ᱧᱚᱜ ᱟᱭᱟᱭ, ᱞᱟᱸᱫᱟ ᱧᱚᱜ ᱟᱭᱟᱭ, ᱦᱩᱭᱛᱚ ᱢᱚᱱᱮ ᱠᱟᱹᱴᱤᱡ ᱨᱤᱡᱷᱟᱹᱜ ᱛᱟᱭᱟ, ᱩᱱᱤ ᱴᱷᱮᱱᱮ ᱡᱟᱶᱟᱭᱚᱜᱼᱟ᱾ ᱚᱱᱠᱟᱱ ᱠᱚᱲᱟ ᱫᱚᱨᱠᱟᱨ, ᱯᱩᱨᱟᱹ ᱥᱟᱡᱟᱣ ᱥᱟᱯᱲᱟᱣ ᱨᱮ ᱮᱠ ᱱᱚᱢᱵᱚᱨ, ᱵᱩᱡᱷᱟᱹᱣ ᱠᱮᱫ? ᱮ ᱪᱚᱭᱛᱟ, ᱪᱚᱭᱛᱟᱭᱟ᱾ ᱭᱟ, ᱪᱚᱭᱛᱟ ᱫᱚ ᱪᱮᱫ ᱠᱷᱟᱹᱛᱤᱨ ᱮ ᱫᱟᱹᱲ ᱠᱮᱜᱼᱟ? ᱵᱟᱹᱧ ᱴᱷᱤᱠᱟᱹ ᱞᱮᱜᱼᱟ᱾ ᱯᱟᱞᱮ ᱯᱟᱹᱨᱥᱤ ᱡᱷᱟᱞᱠᱟᱜ ᱠᱟᱛᱷᱟᱧ ᱞᱟᱹᱭ ᱠᱮᱫ ᱛᱮ ᱚᱱᱟ? ᱩᱦᱩᱸ, ᱪᱮᱫ ᱪᱚᱝ ᱦᱩᱭ ᱠᱚᱜᱼᱟ᱾ ᱦᱟᱯᱮ, ᱱᱩᱭ ᱥᱟᱞᱟ ᱯᱟᱜᱽᱞᱟ ᱦᱚᱲᱟᱜ ᱜᱮᱨᱮᱱᱴᱤ ᱵᱟᱹᱱᱩᱜᱼᱟ᱾ ᱦᱟᱯᱮᱧ ᱯᱟᱸᱡᱟ ᱞᱮᱜᱮ᱾ ᱮ ᱪᱚᱭᱛᱟ, ᱪᱚᱭᱛᱟ, ᱚᱠᱟᱛᱮᱢ ᱪᱟᱞᱟᱜ ᱠᱟᱱᱟ? ᱦᱮᱸ, ᱦᱮᱸ? ᱭᱟ, ᱚᱠᱟᱛᱮᱢ ᱪᱟᱞᱟᱜ ᱠᱟᱱᱟ? ᱚᱠᱟᱛᱮᱧ ᱪᱟᱞᱟᱜ ᱠᱟᱱᱟ? ᱦᱳᱭ? ᱵᱟᱹᱦᱩ ᱯᱟᱱᱛᱮᱧ ᱪᱟᱞᱟᱜ ᱠᱟᱱᱟ ᱯᱮ᱾ ᱵᱟᱹᱦᱩ? ᱧᱮᱞᱤᱧ ᱠᱟᱱᱟ, ᱵᱞᱮᱡᱟᱨ ᱠᱚ ᱦᱚᱨᱚᱜ ᱠᱟᱛᱮ ᱵᱟᱹᱦᱩ ᱯᱟᱱᱛᱮᱧ ᱪᱟᱞᱟᱜ ᱠᱟᱱᱟ᱾ ᱚᱠᱚᱭ ᱵᱟᱹᱦᱩ? ᱯᱟᱹᱨᱥᱤ, ᱯᱟᱹᱨᱥᱤ, ᱯᱟᱹᱨᱥᱤᱧ ᱟᱹᱜᱩᱭᱟ ᱯᱮ, ᱟᱵᱚ ᱚᱲᱟᱜ ᱛᱮ ᱯᱟᱹᱨᱥᱤ᱾ ᱚᱠᱚᱭ ᱯᱟᱹᱨᱥᱤ? ᱭᱟ, ᱩᱱᱤ ᱟᱞᱵᱚᱢ ᱯᱟᱹᱨᱥᱤ, ᱯᱟᱹᱨᱥᱤᱧ ᱟᱹᱜᱩᱭᱟ᱾ ᱟᱠᱚ ᱚᱲᱟᱜ ᱮᱢ ᱧᱮᱞ ᱠᱟᱜᱼᱟ? ᱵᱟᱝᱟ, ᱵᱟᱹᱧ ᱧᱮᱞ ᱟᱠᱟᱫ᱾ ᱟᱡᱮᱢ ᱧᱮᱞ ᱠᱟᱫᱮᱭᱟ? ᱦᱳᱭ, ᱧᱮᱞ ᱟᱠᱟᱫᱮᱭᱟ᱾ ᱭᱟ, ᱟᱞᱵᱚᱢ ᱨᱮᱧ ᱧᱮᱞ ᱟᱠᱟᱫᱮᱭᱟ, ᱥᱟᱹᱨᱤ ᱛᱮᱫᱚ ᱵᱟᱹᱧ ᱧᱮᱞ ᱟᱠᱟᱫᱮᱭᱟ᱾ ᱚ, ᱦᱮᱸ᱾ ᱠᱩᱥᱤ ᱟᱠᱟᱫᱤᱧ, ᱫᱩᱞᱟᱹᱲ ᱟᱠᱟᱫᱤᱧ, ᱥᱤᱵᱤᱞ ᱟᱠᱟᱫᱤᱧ, ᱟᱹᱜᱩᱭᱟᱹᱧ, ᱟᱵᱚ ᱚᱲᱟᱜ ᱨᱮ ᱵᱟᱹᱦᱩ ᱨᱩᱯ ᱨᱮ ᱛᱟᱦᱮᱱᱟ᱾ ᱦᱮᱸ ᱛᱮᱭᱟ, ᱵᱚᱠᱚᱧ ᱠᱩᱲᱤ ᱫᱚ ᱦᱮᱱᱟᱭᱟ, ᱩᱱᱤ ᱢᱤᱫ ᱥᱚᱯᱛᱟᱦᱚ ᱜᱟᱱ ᱦᱩᱭᱮᱱᱟ ᱚᱲᱟᱜ ᱨᱮ, ᱩᱱᱟᱹᱜ ᱡᱳᱨᱮ ᱠᱩᱥᱤᱭᱟᱢ ᱠᱟᱱᱟ, ᱟᱢ ᱴᱷᱮᱱᱮ ᱡᱟᱶᱟᱭᱚᱜ ᱠᱷᱟᱹᱛᱤᱨ ᱦᱮᱡ ᱟᱠᱟᱱᱟ, ᱩᱱᱤ ᱫᱚ ᱯᱟᱸᱡᱟ ᱵᱟᱲᱟ ᱠᱟᱛᱮ ᱵᱟᱝ ᱠᱟᱛᱮ ᱟᱢ ᱫᱚ ᱯᱟᱹᱨᱥᱤᱢ ᱯᱟᱸᱡᱟᱭ ᱠᱟᱱᱟ ᱵᱟᱝ? ᱭᱟ, ᱩᱱᱤ ᱵᱚᱠᱚᱢ ᱢᱮ ᱠᱩᱲᱤ, ᱥᱟᱸᱜᱟᱛᱤᱧ ᱠᱩᱲᱤ ᱫᱚ ᱵᱟᱹᱧ ᱠᱩᱥᱤᱭᱟᱭ ᱠᱟᱱᱟ, ᱵᱟᱹᱧ ᱫᱩᱞᱟᱹᱲᱟᱭ ᱠᱟᱱᱟ᱾ ᱤᱧ ᱫᱚ ᱯᱟᱹᱨᱥᱤᱧ ᱠᱩᱥᱤᱭᱟᱭ ᱠᱟᱱᱟ, ᱥᱤᱵᱤᱞᱟᱭ ᱠᱟᱱᱟ, ᱫᱩᱞᱟᱹᱲᱟᱭ ᱠᱟᱱᱟ, ᱩᱱᱤᱧ ᱟᱹᱜᱩᱭᱮ ᱞᱟᱹᱜᱤᱫ, ᱵᱩᱡᱷᱟᱹᱣ ᱠᱮᱫᱟᱢ? ᱦᱮᱸ ᱛᱮᱭᱟ, ᱟᱢ ᱫᱚ ᱯᱩᱨᱟᱹᱢ ᱯᱟᱜᱽᱞᱟ ᱜᱮᱭᱟ᱾ ᱮ ᱵᱤᱴᱤ, ᱚᱠᱟᱭᱮᱱᱟᱢ? ᱫᱮᱞᱟ ᱥᱮ, ᱫᱮᱞᱟ ᱥᱮ, ᱦᱤᱡᱩᱜ ᱢᱮᱥᱮ᱾ ᱮ, ᱪᱤᱠᱟᱹᱢ ᱯᱟᱜᱽᱞᱟᱭᱤᱧ ᱠᱟᱱᱟᱢ, ᱪᱤᱠᱟᱹᱧ ᱠᱟᱱᱟᱢ? ᱤᱧ ᱫᱚ ᱩᱱᱟᱹᱜ ᱡᱷᱟᱹᱞᱤᱧ ᱪᱟᱞᱟᱜᱼᱟ, ᱟᱲᱟᱜ ᱤᱧ ᱢᱮᱥᱮ, ᱤᱧ ᱞᱟᱹᱜᱤᱫ ᱪᱟᱞᱟᱜᱼᱟ, ᱦᱮᱸ? ᱫᱮᱥᱮ, ᱫᱮᱥᱮ, ᱫᱮᱥᱮ᱾ ᱚ ᱦᱚᱸ, ᱟᱢ ᱫᱚ ᱟᱲᱟᱜ ᱤᱧ ᱢᱮᱥᱮ, ᱤᱧ ᱫᱚ ᱞᱟᱹᱜᱤᱫ ᱪᱟᱞᱟᱣ ᱦᱚᱪᱚᱧ ᱢᱮ᱾ ᱚᱠᱟᱛᱮᱢ ᱪᱟᱞᱟᱜ ᱞᱟᱜᱟᱜ? ᱪᱟᱞᱟᱜ ᱟᱹᱧ ᱢᱟᱱᱮ? ᱭᱟ, ᱵᱟᱢ ᱵᱩᱡᱷᱟᱹᱣ ᱞᱮᱠᱷᱟᱱ ᱤᱧ ᱪᱟᱞᱟᱜᱼᱟ ᱯᱨᱟ, ᱦᱮᱸ? ᱥᱟᱵᱮ ᱢᱮᱥᱮ, ᱥᱟᱵᱮ ᱢᱮ᱾ ᱮ ᱦᱤᱞᱤ, ᱱᱩᱭ ᱫᱚ ᱪᱮᱫᱟᱜ ᱵᱤᱱ ᱜᱚᱦᱚᱲ ᱵᱟᱲᱟᱭ ᱠᱟᱱᱟ? ᱪᱮᱫᱟᱜ ᱞᱤᱧ ᱜᱚᱦᱚᱲᱮ ᱠᱟᱱᱟ? ᱱᱩᱭ ᱵᱟᱹᱦᱩ ᱯᱟᱱᱛᱮ ᱪᱟᱞᱟᱜ ᱠᱟᱱᱟ᱾ ᱵᱟᱹᱦᱩ ᱯᱟᱱᱛᱮ? ᱱᱤᱛ ᱜᱮ ᱤᱧ ᱥᱟᱞᱟᱜ ᱨᱚᱯᱚᱲ ᱠᱟᱛᱮ ᱦᱮᱡ ᱮᱱᱟᱭ ᱫᱟᱹᱲ ᱫᱟᱹᱲ, ᱦᱮᱸ? ᱤᱧ ᱛᱟᱭᱚᱢ ᱛᱟᱭᱚᱢ ᱛᱤᱧ ᱯᱟᱸᱡᱟ ᱟᱹᱜᱩ ᱠᱮᱫᱮᱭᱟ᱾ ᱴᱟᱴᱠᱟ ᱜᱮᱧ ᱨᱚᱯᱚᱲ ᱠᱟᱱ ᱛᱟᱦᱮᱸᱫ ᱤᱧ ᱵᱮᱥ ᱜᱮ᱾ ᱦᱮᱸ᱾ ᱱᱩᱭ ᱪᱚᱭᱛᱟᱢ ᱠᱩᱞᱤ ᱫᱟᱲᱮᱭᱟᱭᱟ᱾ ᱴᱟᱴᱠᱟ ᱫᱟᱹᱲ ᱠᱮᱜᱼᱟᱭ, ᱵᱟᱹᱧ ᱧᱮᱞ ᱧᱟᱢ ᱞᱮᱫᱮᱭᱟ᱾ ᱪᱮᱫ ᱠᱷᱟᱹᱛᱤᱨ ᱭᱟᱢ ᱫᱟᱹᱲ ᱞᱮᱜᱼᱟ? ᱟᱞᱟᱝ ᱢᱟᱞᱟᱝ ᱨᱚᱯᱚᱲ ᱠᱟᱱ ᱛᱟᱦᱮᱸᱫ᱾ ᱭᱟ, ᱤᱧ ᱯᱟᱨᱟ ᱵᱟᱹᱦᱩ ᱯᱟᱱᱛᱮᱧ ᱪᱟᱞᱟᱜ ᱠᱟᱱᱟ, ᱩᱱᱤ ᱯᱟᱹᱨᱥᱤ ᱴᱷᱮᱱ, ᱯᱟᱹᱨᱥᱤ, ᱯᱟᱹᱨᱥᱤ᱾ ᱵᱮᱜᱽ ᱠᱚᱢ ᱜᱚᱜ ᱠᱟᱱ ᱫᱚ᱾ ᱭᱟ, ᱱᱟᱹᱭᱦᱟᱹᱨᱤᱧ ᱪᱟᱞᱟᱜ ᱫᱚ᱾ ᱚ, ᱰᱟᱺᱜᱩᱣᱟᱹ ᱛᱮᱜᱮ ᱱᱟᱹᱭᱦᱟᱹᱨ? ᱱᱩᱭ ᱫᱚ ᱯᱩᱨᱟᱹ ᱯᱷᱤᱠᱥ ᱦᱩᱭ ᱠᱟᱜᱼᱟᱭ, ᱢᱟᱱᱮ ᱱᱟᱹᱭᱦᱟᱹᱨ ᱮ ᱥᱮᱱᱚᱜᱼᱟ᱾ ᱯᱩᱨᱟᱹ ᱯᱟᱜᱽᱞᱟ ᱭᱟ, ᱯᱟᱹᱨᱥᱤ ᱩᱛᱟᱹᱨ ᱴᱷᱮᱱ ᱠᱟᱱᱟ, ᱤᱧ ᱫᱚ ᱱᱟᱹᱭᱦᱟᱹᱨᱤᱧ ᱪᱟᱞᱟᱜ ᱠᱟᱱᱟ᱾ ᱵᱚᱦᱚᱜ, ᱦᱤᱞᱳ, ᱢᱤᱫᱴᱟᱝ ᱵᱚᱱ ᱠᱟᱹᱢᱤᱭᱟ᱾ ᱦᱮᱸ᱾ ᱪᱚᱞᱚ, ᱪᱚᱞᱚ, ᱚᱱᱟ ᱫᱟᱨᱮ ᱥᱮᱫ ᱪᱚᱞᱚ ᱤᱫᱤᱭᱟ, ᱱᱩᱭ ᱵᱮᱥ ᱴᱷᱤᱠ ᱵᱩᱫᱷᱤ ᱵᱚᱱ ᱵᱮᱥ ᱴᱷᱤᱠ ᱵᱚᱱ ᱞᱟᱹᱭᱟᱭᱟ᱾ ᱴᱷᱤᱠ, ᱴᱷᱤᱠ᱾ ᱪᱚᱞᱚ, ᱫᱟᱨᱮ ᱥᱮᱱ ᱵᱚ ᱪᱟᱞᱟᱜᱼᱟ, ᱵᱩᱫᱷᱤ ᱞᱟᱹᱭᱟᱹᱧ ᱯᱮ ᱛᱟᱵᱚᱱ, ᱯᱩᱨᱟᱹ ᱯᱟᱹᱨᱥᱤ ᱵᱚ ᱟᱹᱜᱩᱭᱟ᱾ ᱪᱚᱞᱚ, ᱪᱚᱞᱚ᱾ ᱯᱟᱹᱨᱥᱤ ᱵᱚ ᱟᱹᱜᱩᱭᱟ᱾ ᱪᱚᱞᱚ, ᱪᱚᱞᱚ᱾ ᱯᱟᱹᱨᱥᱤ, ᱯᱟᱹᱨᱥᱤ᱾ I love you, Parsi. I love you, I love you, ᱯᱟᱹᱨᱥᱤ, ᱯᱟᱹᱨᱥᱤ᱾ ᱦᱮᱸ, ᱯᱟᱹᱨᱥᱤ, I love you, I love you, ᱯᱟᱹᱨᱥᱤ, I love you, ᱦᱤᱞᱤ, I love you, ᱦᱤᱞᱤ, ᱱᱩᱭ ᱫᱚ ᱯᱟᱹᱨᱥᱤ ᱫᱩᱞᱟᱹᱲ ᱵᱚᱱ ᱮᱢᱟᱭᱟ᱾ ᱯᱟᱹᱨᱥᱤ, ᱦᱮᱸ, ᱯᱟᱹᱨᱥᱤ ᱫᱩᱞᱟᱹᱲ ᱵᱚᱱ ᱮᱢᱟᱭᱟ᱾ ᱱᱩᱭ ᱢᱟ ᱥᱟᱨᱟ ᱜᱷᱟᱹᱲᱤ ᱜᱮ I love you ᱯᱟᱹᱨᱥᱤ ᱜᱮ ᱞᱟᱹᱭ ᱛᱚ᱾ ᱯᱟᱹᱨᱥᱤ, I love you, I love you, ᱮ ᱪᱚᱭᱛᱟ, I love you. ᱛᱷᱤᱨᱚᱜ ᱢᱮ᱾ ᱟᱢ ᱱᱩᱭ ᱥᱟᱸᱜᱟᱛ ᱠᱩᱲᱤᱢ ᱵᱟᱯᱞᱟᱜᱼᱟ ᱥᱮ ᱵᱟᱝᱟ ᱞᱟᱹᱭ ᱢᱮ? ᱞᱚᱜᱚᱱ ᱞᱟᱹᱭ ᱢᱮ, ᱵᱚᱠᱚᱧ ᱠᱩᱲᱤᱢ ᱵᱟᱯᱞᱟᱜᱼᱟ? ᱵᱟᱝᱟ, ᱤᱧ ᱫᱚ ᱯᱟᱹᱨᱥᱤ, ᱤᱧ ᱫᱚ ᱯᱟᱹᱨᱥᱤ ᱜᱤᱧ ᱟᱹᱜᱩᱭᱟ᱾ ᱤᱧ ᱫᱚ ᱯᱟᱹᱨᱥᱤ ᱜᱤᱧ ᱟᱹᱜᱩᱭᱟ᱾ ᱯᱟᱹᱨᱥᱤ ᱫᱚ I love you ᱵᱟ? ᱯᱟᱹᱨᱥᱤ, I love you. ᱯᱟᱹᱨᱥᱤ, I love you. ᱟᱢᱟᱜ ᱫᱩᱞᱟᱹᱲ ᱨᱮ ᱤᱧ ᱫᱚ ᱩᱱᱩᱢ ᱟᱫᱚᱜ ᱟᱹᱧ᱾ ᱛᱷᱤᱨᱚᱜ ᱢᱮ᱾ ᱮ ᱦᱤᱞᱤ, ᱵᱟᱝ ᱜᱟᱱᱚᱜ ᱜᱮᱭᱟ, ᱨᱮᱰᱤᱜ ᱵᱤᱱ᱾ ᱦᱮᱸ, ᱨᱮᱰᱤᱜ ᱵᱤᱱ, ᱱᱩᱭ ᱫᱚ ᱯᱟᱹᱨᱥᱤ ᱫᱩᱞᱟᱹᱲ ᱫᱚᱨᱠᱟᱨ᱾ ᱮᱭ, ᱯᱟᱹᱨᱥᱤ ᱫᱩᱞᱟᱹᱲ ᱞᱮ ᱮᱢᱟᱢᱟ᱾ ᱦᱮᱸ, ᱦᱮᱸ, ᱤᱧ ᱫᱚ ᱯᱟᱹᱨᱥᱤ ᱫᱩᱞᱟᱹᱲ ᱫᱚᱨᱠᱟᱨ᱾ ᱱᱤᱛ ᱜᱮ ᱮᱢᱟᱹᱧ ᱯᱮ, ᱱᱚᱰᱮ ᱜᱮ ᱮᱢᱟᱹᱧ ᱯᱮ, ᱱᱤᱛᱚᱜ ᱜᱮ ᱮᱢᱟᱹᱧ ᱯᱮ᱾ ᱯᱟᱹᱨᱥᱤ ᱫᱩᱞᱟᱹᱲ, ᱯᱟᱹᱨᱥᱤ, ᱟᱢᱟᱜ ᱫᱩᱞᱟᱹᱲ ᱤᱧ ᱫᱚ ᱟᱢᱟᱜ ᱯᱟᱹᱨᱥᱤ, I love you. ᱯᱟᱹᱨᱥᱤ, ᱯᱟᱹᱨᱥᱤ, I love you. I love you, ᱯᱟᱹᱨᱥᱤ᱾ I love you. ᱛᱷᱤᱨᱚᱜ ᱢᱮ, ᱛᱷᱤᱨᱚᱜ ᱢᱮ᱾ ᱮ ᱦᱤᱞᱤ, ᱱᱩᱭ ᱫᱚ ᱫᱩᱞᱟᱹᱲᱮ ᱠᱚᱢᱮᱱ ᱜᱮ᱾ ᱰᱷᱮᱨ ᱧᱚᱜ ᱵᱟᱝ ᱠᱚᱢᱮᱱᱟ, ᱰᱷᱮᱨ ᱧᱚᱜ ᱵᱚᱱ ᱮᱢᱟᱭ᱾ ᱦᱮᱸ? ᱯᱟᱹᱨᱥᱤ I love you ᱞᱟᱹᱭ ᱜᱮᱭᱟ᱾ ᱰᱷᱮᱨ ᱧᱚᱜ ᱵᱚᱱ, ᱰᱷᱮᱨ ᱧᱚᱜ ᱵᱚᱱ᱾ ᱪᱮᱞᱮ ᱟᱨ ᱠᱟᱹᱡ ᱫᱩᱞᱟᱹᱲ ᱞᱮ ᱮᱢᱟᱢᱟ? ᱯᱟᱹᱨᱥᱤ, I love you, ᱯᱟᱹᱨᱥᱤ᱾ ᱵᱟᱭ ᱜᱟᱱᱚᱜ ᱜᱮᱭᱟ᱾ I love you, ᱯᱟᱹᱨᱥᱤ᱾ Ready, I love you. Start. ᱦᱟᱯᱮ, ᱦᱟᱯᱮ᱾ ᱱᱟᱥᱮᱱᱟᱜ ᱵᱚᱱ ᱡᱤᱨᱟᱹᱣ ᱧᱚᱜ ᱞᱮᱱ ᱜᱮ, ᱱᱟᱥᱮᱱᱟᱜ᱾ ᱮ, ᱞᱟᱸᱜᱟ ᱪᱟᱵᱟᱭᱮᱱᱟ᱾ ᱳᱦᱳ ᱨᱮ, ᱳᱦᱳ ᱨᱮ᱾ ᱪᱚᱞᱚ, ᱯᱚᱡᱤᱥᱚᱱ ᱛᱮ ᱦᱤᱡᱩᱜ ᱵᱤᱱ, ᱯᱚᱡᱤᱥᱚᱱ ᱛᱮ᱾ Oh no! ᱫᱟᱜ, ᱫᱟᱜ, ᱯᱟᱹᱨᱥᱤ᱾ ᱫᱟᱜ ᱠᱚᱫᱚ ᱵᱟᱝ ᱧᱟᱢᱚᱜᱼᱟ ᱱᱚᱰᱮ᱾ ᱯᱟᱹᱨᱥᱤ, ᱫᱟᱜ, ᱫᱟᱜ᱾ ᱟᱢ ᱞᱟᱹᱭ ᱢᱮ ᱱᱤᱛᱚᱜ ᱯᱟᱹᱨᱥᱤ ᱪᱮᱫ ᱮᱢ ᱞᱟᱹᱭᱮᱜᱼᱟ? ᱯᱟᱹᱨᱥᱤ ᱯᱚᱨᱮ ᱪᱮᱫ ᱮᱢ ᱞᱟᱹᱭᱮᱜᱼᱟ? ᱯᱟᱹᱨᱥᱤ᱾ ᱯᱟᱹᱨᱥᱤ, ᱯᱟᱹᱨᱥᱤ᱾ ᱯᱟᱹᱨᱥᱤ᱾ ᱯᱟᱹᱨᱥᱤ, ᱯᱟᱹᱨᱥᱤ᱾ ᱦᱟᱯᱮ, ᱦᱟᱯᱮ, ᱯᱟᱹᱨᱥᱤ, ᱦᱟᱯᱮ᱾ ᱯᱟᱹᱨᱥᱤ, ᱯᱟᱹᱨᱥᱤ᱾ ᱱᱩᱭ ᱯᱟᱹᱨᱥᱤ ᱜᱮ ᱞᱟᱹᱭᱮᱜᱼᱟ, ᱦᱟᱯᱮ, ᱨᱮᱰᱤ ᱞᱟᱜᱟ ᱵᱚᱱ, ᱦᱮᱸ? ᱟᱭ᱾ ᱫᱩᱥᱨᱟ, ᱦᱮᱸ? ᱯᱟᱹᱨᱥᱤ, ᱟᱭ᱾ ᱫᱩᱥᱨᱟ, ᱦᱮᱸ? ᱟᱭ᱾ ᱨᱮᱰᱤ, ᱦᱮᱸ? ᱯᱟᱹᱨᱥᱤ᱾ ᱨᱮᱰᱤ, ᱦᱮᱸ? ᱟᱭ, ᱟᱭ, ᱨᱮᱰᱤ? I hate you. Hate you, hate you, ᱯᱟᱹᱨᱥᱤ᱾ I hate you, ᱯᱟᱹᱨᱥᱤ, I hate you. Hate you, ᱯᱟᱹᱨᱥᱤ᱾ ᱦᱮᱴ ᱭᱩ ᱞᱟᱹᱭ ᱫᱟ, ᱦᱮᱴ ᱭᱩ᱾ ᱮ ᱵᱤᱴᱤ, ᱪᱮᱫ ᱱᱟᱭ ᱞᱟᱹᱭ? ᱤᱧ ᱢᱟᱧ ᱟᱸᱡᱚᱢᱮᱜᱼᱟ, ᱦᱟᱹᱴᱤᱭᱟ, ᱦᱟᱹᱴᱤᱭᱟ, ᱦᱟᱹᱴᱤᱭᱟ᱾ ᱤᱥᱤ, ᱥᱟᱸᱜᱟᱛ, ᱟᱢ ᱫᱚᱢ ᱟᱸᱡᱚᱢ ᱠᱮᱜᱼᱟ, ᱦᱟᱹᱴᱤᱭᱟ? ᱦᱳᱭ᱾ ᱮ ᱦᱮ, ᱮ ᱦᱤᱞᱤ, ᱟᱢ ᱪᱮᱫ ᱮᱢ ᱟᱸᱡᱚᱢ ᱠᱮᱜᱼᱟ? ᱤᱧ ᱫᱚᱧ ᱟᱸᱡᱚᱢ ᱴᱷᱤᱠᱟᱹ ᱟᱠᱟᱫᱼᱟ᱾ ᱪᱮᱫ ᱢᱟᱥᱮ? ᱴᱟᱹᱴᱤᱭᱟᱹ, ᱴᱟᱹᱴᱤᱭᱟᱹ, ᱴᱟᱹᱴᱤᱭᱟᱹ᱾ ᱴᱟᱹᱴᱤᱭᱟᱹ ᱢᱟᱭᱚᱝ? ᱦᱳᱭ᱾ ᱟᱢ ᱫᱚ ᱪᱮᱫ ᱵᱟᱝ? ᱮᱢᱟ ᱵᱤᱱᱟᱹᱧ ᱦᱟᱸᱜ, ᱦᱤᱞᱤ ᱨᱟᱹᱜᱤ ᱦᱚᱪᱚᱧ ᱠᱟᱱᱟ ᱵᱤᱱ᱾ ᱴᱟᱹᱴᱤᱭᱟᱹ ᱥᱮ ᱦᱟᱹᱴᱤᱭᱟᱹ ᱠᱚᱫᱚ ᱵᱟᱭ ᱞᱟᱹᱭᱮᱜᱼᱟ᱾ ᱟᱫᱚ? ᱩᱱᱤ ᱫᱚ ᱦᱟᱹᱴᱤᱭᱟᱹ ᱞᱟᱹᱭᱮᱜᱼᱟ, ᱦᱟᱹᱴᱤᱭᱟᱹ᱾ ᱢᱟᱱᱮ ᱯᱟᱹᱨᱥᱤ ᱚᱱᱮ ᱡᱮ ᱦᱟᱹᱴᱤᱭᱟᱹ᱾ ᱯᱟᱹᱨᱥᱤ ᱦᱟᱹᱴᱤᱭᱟᱹ᱾ I love you ᱵᱟᱠᱚ ᱞᱟᱹᱭᱟ, I love you, ᱚᱱᱟ ᱵᱚᱫᱚᱞ ᱛᱮ ᱱᱤᱛ ᱫᱚ ᱨᱟᱹᱜᱤ ᱛᱮ ᱦᱟᱹᱴᱤᱭᱟᱹ, I hate you, ᱵᱩᱡᱷᱟᱹᱣ? ᱢᱟᱱᱮ ᱠᱚ ᱵᱩᱡᱷᱟᱹᱣ ᱦᱚᱪᱚ ᱠᱟᱫᱮᱭᱟ᱾ ᱦᱚᱸ, ᱵᱩᱡᱷᱟᱹᱣ ᱟᱠᱟᱱᱟᱭ ᱪᱮᱫ ᱪᱚᱝ᱾ ᱮᱭ, ᱮᱭ, ᱪᱚᱭᱛᱟ, ᱦᱮᱸ? ᱪᱚᱭᱛᱟ, ᱦᱮᱸ? ᱪᱮᱫ ᱵᱮᱥ ᱴᱷᱤᱠ ᱞᱟᱹᱭ ᱢᱮ, ᱵᱮᱥ ᱴᱷᱤᱠ ᱞᱟᱹᱭ ᱢᱮ, ᱵᱮᱥ ᱴᱷᱤᱠ ᱞᱟᱹᱭ ᱢᱮ᱾ ᱵᱮᱥ ᱴᱷᱤᱠ, ᱦᱮᱸ, ᱴᱟᱹᱴᱤᱭᱟᱹ ᱥᱮ ᱵᱮᱥ ᱴᱷᱤᱠ᱾ ᱦᱟᱹᱴᱤᱭᱟᱹ ᱥᱮ ᱥᱮ ᱦᱟᱹᱴᱤᱭᱟᱹ, ᱪᱮᱫ ᱢᱟᱥᱮ ᱵᱮᱥ ᱴᱷᱤᱠ ᱞᱟᱹᱭ ᱢᱮ᱾ ᱤᱧ ᱢᱮᱱᱟ, ᱤᱧ ᱢᱮᱱᱟ, ᱦᱮᱸ᱾ ᱯᱟᱹᱨᱥᱤ, ᱦᱮᱸ᱾ ᱯᱟᱹᱨᱥᱤ, ᱦᱮᱸ᱾ I hate you. ᱟᱪᱪᱷᱟ᱾ Hate you. ᱦᱳᱭ, ᱴᱟᱹᱴᱤᱭᱟᱹ ᱜᱮᱧ ᱟᱸᱡᱚᱢᱮᱫ ᱫᱚ᱾ ᱦᱳᱭ, ᱵᱟᱝᱟ᱾ ᱦᱟᱹᱴᱤᱭᱟᱹ ᱞᱟᱹᱭ ᱠᱤᱧ ᱟᱸᱡᱚᱢ ᱴᱷᱤᱠ᱾ ᱟᱪᱪᱷᱟ, ᱥᱟᱸᱜᱟᱛ ᱪᱮᱫ? ᱥᱟᱸᱜᱟᱛ ᱞᱟᱹᱭ ᱢᱮ, ᱥᱟᱸᱜᱟᱛ ᱪᱮᱫ? ᱥᱟᱸᱜᱟᱛ᱾ ᱥᱟᱸᱜᱟᱛ᱾ ᱦᱟᱹᱴᱤᱭᱟᱹ ᱥᱮ I love you, love you ᱞᱟᱹᱭ ᱢᱮ᱾ ᱥᱟᱸᱜᱟᱛ᱾ ᱦᱮᱸ᱾ I love you. ᱦᱮᱸ᱾ Love you. Love you ᱥᱮ? ᱦᱮᱸ, love you. Love you ᱛᱚ? ᱦᱮᱸ, ᱟᱪᱪᱷᱟ, love you. ᱛᱚᱵᱮ ᱱᱤᱛᱚᱜ ᱵᱟᱯᱞᱟ ᱚᱠᱚᱭ, ᱯᱟᱹᱨᱥᱤ ᱥᱮ ᱥᱟᱸᱜᱟᱛ? ᱚᱠᱚᱭᱮᱢ ᱵᱟᱯᱞᱟ? ᱯᱟᱹᱨᱥᱤ, ᱯᱟᱹᱨᱥᱤ᱾ ᱥᱟᱸᱜᱟᱛ ᱤᱧ ᱵᱟᱯᱞᱟ᱾ ᱥᱟᱸᱜᱟᱛ᱾ ᱥᱟᱸᱜᱟᱛ ᱤᱧ ᱵᱟᱯᱞᱟ᱾ ᱵᱟᱥ᱾ ᱥᱟᱸᱜᱟᱛ ᱵᱟᱹᱦᱩ᱾ ᱱᱤᱛᱚᱜ ᱦᱩᱭᱱᱟ? ᱵᱩᱡᱷᱟᱹᱣ ᱠᱮᱜᱼᱟ, ᱵᱤᱴᱤ ᱵᱟᱹᱦᱩ ᱢᱮᱭᱟᱞᱮ ᱱᱟ᱾ ᱦᱳᱭ, ᱱᱤᱛ ᱫᱚᱭ ᱵᱩᱡᱷᱟᱹᱣ ᱠᱮᱜᱼᱟ᱾ ᱪᱚᱞᱮ, ᱤᱧ ᱞᱟᱹᱭ ᱛᱟᱦᱮᱸᱫ, ᱱᱚᱣᱟ ᱫᱚ ᱯᱟᱹᱨᱥᱤ ᱫᱩᱞᱟᱹᱲ ᱵᱚᱱ ᱮᱢᱟᱭᱟ᱾ ᱯᱟᱹᱨᱥᱤ ᱫᱩᱞᱟᱹᱲ ᱮ ᱧᱟᱢ ᱠᱟᱜᱼᱟ᱾ ᱟᱢᱟᱜ ᱠᱟᱛᱷᱟ ᱴᱷᱤᱠ ᱜᱮ ᱵᱩᱡᱷᱟᱹᱣ ᱛᱚᱵᱮ, ᱠᱟᱜ ᱢᱮ᱾ ᱱᱤᱛ ᱫᱚ ᱫᱮ, ᱭᱟ᱾ ᱱᱤᱛ ᱨᱚᱲᱟᱭ ᱢᱮ᱾ ᱭᱟ᱾ ᱦᱮᱸ᱾ ᱫᱟᱞ ᱠᱷᱚᱱ ᱫᱚ ᱚᱠᱚᱭᱟᱭ ᱯᱟᱨᱚᱢᱟᱭᱟ? ᱦᱮᱸ᱾ ᱵᱚᱸᱜᱟ ᱦᱚᱸ ᱵᱚᱸᱜᱟ ᱵᱟᱲᱟᱭ ᱠᱚ, ᱦᱮᱸ᱾ ᱫᱟᱹᱲ ᱩᱛᱟᱹᱨᱟ ᱫᱟᱞ ᱨᱮᱫᱚ᱾ ᱚᱱᱮ ᱠᱚ ᱞᱟᱹᱭ ᱫᱚ ᱵᱟ, ᱢᱟᱨ ᱠᱮ ᱨᱮᱯᱛᱟ ᱰᱚᱨᱮ᱾ ᱟᱫᱚ? ᱴᱷᱤᱠ ᱠᱟᱛᱷᱟ᱾ ᱚᱱᱟ ᱠᱷᱟᱹᱛᱤᱨ ᱵᱚᱛᱚᱨ ᱪᱟᱵᱟᱭᱮᱱᱟ᱾ ᱫᱮ, ᱫᱮ, ᱨᱟᱲᱟᱭ ᱢᱮ, ᱨᱟᱲᱟᱭ ᱢᱮ᱾ ᱦᱮᱸ, ᱴᱷᱤᱠ ᱟᱪᱷᱮ᱾ ᱚᱱᱟ ᱩᱭᱦᱟᱹᱨ ᱫᱚᱦᱚ ᱠᱟᱜ ᱢᱮ ᱵᱟᱹᱵᱩ᱾ ᱪᱚᱭᱛᱟ ᱵᱟᱹᱵᱩ, ᱢᱟᱨ ᱠᱮ ᱨᱮᱯᱛᱟ ᱰᱚᱨᱮ᱾ ᱵᱩᱡᱷᱟᱹᱣ ᱠᱮᱜᱼᱟᱢ? ᱟᱨ ᱪᱮᱫ ᱱᱚᱰᱮ ᱞᱚᱵᱷ ᱭᱩᱢ ᱞᱟᱹᱭᱮᱜᱼᱟ ᱯᱟᱹᱨᱥᱤ? ᱚᱠᱟᱨᱮ ᱛᱟᱭ ᱚᱲᱟᱜ, ᱚᱠᱟ ᱨᱤᱱᱤᱡ ᱦᱚᱲ, ᱪᱮᱫ ᱜᱮᱨᱮᱱᱴᱤ ᱵᱟᱹᱱᱩᱜᱼᱟ᱾ ᱱᱩᱭ ᱞᱚᱵᱷ ᱭᱩ᱾ ᱵᱟᱥ, ᱱᱤᱛ ᱫᱚ ᱥᱟᱸᱜᱟᱛ ᱞᱚᱵᱷ ᱭᱩ, ᱯᱟᱹᱨᱥᱤ ᱦᱮᱴ ᱭᱩ᱾ ᱦᱮᱴ ᱭᱩ᱾ ᱦᱩᱭᱱᱟ? ᱪᱚᱞᱚ᱾ ᱤᱧᱟᱹᱜ ᱚᱲᱟᱜ ᱤᱫᱤᱧ ᱯᱮ᱾ ᱪᱚᱞᱚ, ᱪᱚᱞᱚ᱾ ᱦᱟᱱᱠᱟ ᱛᱮ, ᱦᱟᱱᱠᱟ ᱛᱮ᱾